ᱚᱠᱚᱭ ᱛᱟᱹᱠᱤᱱ ᱠᱤᱱ ᱪᱟᱞᱟᱜ ᱠᱟᱱᱟ? ᱚᱠᱚᱭ ᱛᱟᱹᱠᱤᱱ? ᱢᱟᱢᱩ ᱵᱟᱵᱟ ᱛᱟᱹᱠᱤᱱ᱾ ᱢᱟᱢᱩ ᱵᱟᱵᱟ ᱛᱟᱹᱠᱤᱱ ᱠᱤᱱ ᱪᱟᱞᱟᱜ ᱠᱟᱱᱟ ᱪᱮ? ᱦᱮᱸ? ᱟᱯᱮ ᱯᱟᱛᱟ ᱯᱮ ᱪᱟᱞᱟᱜ ᱠᱟᱱᱟ ᱯᱟᱨᱟ? ᱟᱬᱜᱚᱱ ᱠᱟᱱᱟ ᱱᱟᱦᱟᱜ᱾ ᱦᱚᱨᱚᱵᱚᱨᱚᱜ ᱠᱟᱱ ᱫᱚ᱾ ᱵᱟᱭ ᱵᱟᱭ᱾ ᱵᱟᱭ ᱵᱟᱭ ᱠᱤᱱᱤ᱾ ᱢᱟᱢᱟ ᱵᱟᱵᱟ ᱛᱟᱹᱠᱤᱱ ᱟᱹᱜᱩ ᱦᱚᱴᱚ ᱠᱟᱜ ᱠᱤᱱᱟ ᱡᱮ? ᱟᱨ ᱱᱤᱛᱚᱜ ᱟᱭᱳ ᱞᱟᱝ ᱤᱫᱤ ᱛᱚᱨᱟᱭᱟ, ᱦᱳᱭ᱾ ᱚᱠᱚᱭ ᱞᱟᱝ ᱟᱹᱜᱩ ᱠᱟᱫᱮᱭᱟ ᱢᱟᱥᱮ? ᱚᱠᱚᱭ ᱛᱟᱹᱠᱤᱱ? ᱢᱟᱢᱟ ᱵᱟᱵᱟ ᱟᱨ ᱢᱟᱢᱟ᱾ ᱫᱮᱞᱟ᱾ ᱱᱤᱛᱚᱜ ᱟᱵᱚ ᱵᱚᱱ ᱥᱮᱴᱮᱨ ᱟᱠᱟᱱᱟ ᱜᱳᱯᱤᱱᱟᱛᱷᱯᱩᱨ, ᱡᱟᱦᱟᱸ ᱠᱚ ᱢᱮᱱᱮᱫᱼᱟ ᱡᱚᱡᱚᱰᱤᱦᱟᱹ ᱵᱚᱞ ᱮᱱᱮᱡ ᱧᱮᱞ᱾ ᱟᱨ ᱟᱹᱰᱤᱜᱟᱱ ᱠᱟᱹᱢᱤ ᱛᱟᱦᱮᱸ ᱞᱮᱱᱛᱮ ᱱᱟᱦᱟᱜ ᱵᱤᱪ ᱠᱚᱨᱮᱱᱟᱜ ᱵᱞᱚᱜ ᱵᱟᱵᱚᱱ ᱟᱹᱜᱩ ᱞᱮᱫᱼᱟ᱾ ᱟᱫᱚ ᱱᱤᱛᱚᱜ ᱵᱚᱱ ᱥᱮᱴᱮᱨ ᱟᱠᱟᱱᱟ ᱟᱨ ᱠᱚᱢ ᱥᱚᱢ ᱨᱮᱦᱚᱸ ᱵᱚᱱ ᱧᱮᱞᱟ ᱵᱚᱞ ᱮᱱᱮᱡ ᱪᱮᱫ ᱞᱮᱠᱟ ᱵᱷᱤᱲ ᱠᱚ ᱢᱮᱱᱟᱜᱼᱟ᱾ ᱚᱱᱟ ᱫᱚ ᱞᱟᱹᱭ ᱛᱟᱵᱚᱱᱟ᱾ ᱟᱹᱰᱤ ᱟᱹᱰᱤ ᱥᱟᱨᱦᱟᱣ᱾ ᱟᱹᱰᱤ ᱠᱟᱲᱟ ᱵᱷᱮᱲᱟ ᱞᱮᱠᱟ ᱜᱮ ᱪᱷᱩᱴᱟᱹᱣ ᱟᱠᱟᱱ ᱫᱚ᱾ ᱛᱚ ᱱᱤᱛᱚᱜ ᱦᱟᱹᱵᱤᱡ ᱛᱮ ᱧᱟᱢ ᱟᱹᱰᱤ ᱢᱩᱥᱠᱤᱞ ᱜᱮᱭᱟ᱾ ᱚᱱᱟ ᱫᱚ ᱵᱟᱹᱞᱤᱧ ᱢᱮᱱ ᱠᱮᱭᱟ᱾ ᱛᱚᱵᱮ ᱚᱱᱟ ᱫᱚ ᱦᱟᱸᱜ ᱚᱠᱛᱚ ᱧᱮᱞ ᱠᱮᱭᱟ ᱵᱚᱱ ᱚᱠᱚᱭ ᱴᱤᱢ ᱚᱠᱟ ᱞᱮᱠᱟ, ᱚᱠᱚᱭ ᱫᱚ ᱦᱩᱭ ᱫᱟᱲᱮᱭᱟᱜ ᱠᱟᱱᱟ, ᱚᱠᱚᱭ ᱫᱚ ᱵᱟᱝ ᱜᱮ᱾ ᱛᱚ ᱚᱱᱟ ᱫᱚ ᱵᱟᱝ ᱢᱮᱱᱚᱜᱚᱜ ᱠᱟᱱᱟ, ᱛᱚ ᱪᱷᱩᱴᱟᱹᱣ ᱫᱚ ᱵᱟᱹᱲᱤᱡ᱾ ᱦᱳᱭ᱾ 10 ᱱᱚᱢᱵᱚᱨ ᱠᱚ ᱟᱹᱰᱤ ᱱᱟᱯᱟᱭ ᱡᱟᱥᱛᱚ ᱛᱟᱦᱮᱸ ᱠᱟᱱᱟ, ᱢᱮᱱᱠᱷᱟᱱ ᱵᱚᱞ ᱠᱚ ᱪᱟᱞᱟᱣ ᱨᱩᱣᱟᱹᱲ ᱠᱟᱫᱟ᱾ ᱟᱨ ᱵᱚᱞ ᱥᱚᱴ ᱛᱟᱦᱮᱸ ᱠᱟᱱᱟ, ᱟᱹᱰᱤ ᱱᱟᱯᱟᱭ ᱞᱚᱵᱤᱝ ᱥᱚᱴ ᱛᱟᱦᱮᱸ ᱠᱟᱱᱟ, ᱢᱮᱱᱠᱷᱟᱱ ᱵᱚᱞ ᱡᱟᱡᱽ ᱠᱚᱴᱷᱮᱱ ᱱᱮᱦᱚᱨ ᱛᱟᱦᱮᱱ ᱠᱟᱱᱟ, ᱟᱹᱰᱤ ᱱᱟᱯᱟᱭ ᱤᱫᱤ ᱠᱟᱛᱮ ᱵᱚᱞ ᱮᱱᱮᱡ ᱞᱟᱹᱜᱤᱫ ᱫᱚᱦᱚᱭ ᱢᱟ ᱦᱚᱲ ᱠᱚ ᱵᱟᱝᱟ, ᱡᱮᱢᱚᱱ ᱱᱚᱝᱠᱟ ᱮᱱᱮᱡ ᱢᱮ, ᱦᱚᱲ ᱠᱚ ᱧᱩᱛᱩᱢᱟᱢᱟ, ᱨᱟᱹᱜᱤ ᱫᱚ ᱟᱞᱚ ᱠᱚ ᱨᱟᱹᱜᱤ᱾ ᱢᱮᱱ ᱞᱮᱠᱷᱟᱱ ᱜᱟᱱᱚᱜᱼᱟ, ᱱᱚᱣᱟ 20,000 ᱰᱤᱥᱠᱟᱣᱩᱱᱴ ᱚᱱᱟ ᱞᱮᱠᱟᱛᱮ ᱟᱹᱰᱤ ᱱᱟᱯᱟᱭ ᱥᱚᱴ ᱛᱟᱦᱮᱸ ᱠᱟᱱᱟ ᱢᱟᱥᱴᱟᱨ ᱛᱟᱠᱚ ᱥᱮᱫ ᱠᱷᱚᱱ, ᱡᱟᱦᱟᱸ ᱵᱚᱞ ᱵᱟᱨ ᱠᱟᱛᱮ ᱵᱚᱞ ᱟᱣᱩᱴ ᱜᱚᱫ ᱟᱠᱟᱱᱟ᱾ ᱨᱟᱠᱷᱟ ᱫᱚᱦᱚ ᱟᱠᱟᱱᱟ᱾ ᱟᱯᱮ ᱩᱥᱟᱹᱨᱟ ᱦᱮᱡ ᱠᱟᱛᱮ ᱱᱚᱰᱮ ᱫᱩᱲᱩᱵ ᱠᱟᱛᱮ ᱮᱱᱮᱡ ᱵᱚᱞ ᱧᱮᱞ ᱥᱟᱢᱴᱟᱣ ᱫᱟᱲᱮᱭᱟᱜᱼᱟ᱾ ᱱᱮᱣᱛᱟ ᱯᱮᱲᱟ ᱠᱚ ᱡᱩᱫᱤ ᱢᱮᱱᱟᱜ ᱟᱠᱟᱫ ᱯᱮᱭᱟ, ᱦᱟᱸᱰᱮ ᱱᱟᱰᱮ ᱵᱟᱝ ᱛᱟᱦᱮᱸ ᱠᱟᱛᱮ ᱟᱨᱦᱚᱸ ᱫᱟᱣ ᱠᱤᱱ ᱧᱟᱢᱟ ᱥᱟᱠᱣᱟ ᱴᱤᱢ ᱜᱷᱩᱴᱩ ᱯᱟᱦᱴᱟ ᱥᱮᱫ ᱠᱷᱚᱱ᱾ ᱡᱩᱫᱤ ᱵᱚᱱ ᱧᱮᱞᱟ ᱢᱮᱱᱠᱷᱟᱱ ᱞᱚᱵ 17 ᱥᱟᱠᱣᱟ ᱴᱤᱢ ᱞᱮᱠᱟᱛᱮ ᱟᱹᱰᱤ ᱱᱟᱯᱟᱭ ᱥᱚᱴ ᱛᱟᱦᱮᱸ ᱠᱟᱱᱟ᱾ ᱮᱱᱠᱷᱟᱱ ᱢᱟ ᱠᱳᱱᱳ ᱯᱷᱟᱭᱫᱟ ᱜᱮ ᱵᱟᱭ ᱦᱩᱭ ᱫᱟᱲᱮᱭᱟᱜ ᱠᱟᱱᱟ᱾ ᱱᱚᱝᱠᱟ ᱮᱱᱮᱡ ᱢᱮ ᱡᱮᱢᱚᱱ ᱦᱟᱴ ᱯᱟᱛᱟ ᱟᱨ ᱵᱟᱝ ᱡᱟᱦᱟᱸ ᱠᱚ ᱵᱮᱥ ᱵᱮᱥ ᱮᱥᱳᱥᱤᱭᱮᱥᱚᱱ ᱠᱚᱨᱮ ᱡᱟᱦᱟᱱᱟᱜ ᱯᱨᱳᱜᱨᱟᱢ ᱠᱚ ᱦᱩᱭᱩᱜ ᱠᱟᱱᱟ, ᱧᱮᱞ ᱢᱮ ᱠᱚ ᱟᱨ ᱠᱚ ᱴᱷᱤᱠᱟᱹ ᱢᱮᱭᱟ᱾ ᱱᱩᱭ ᱵᱟᱝᱟ ᱱᱩᱭ ᱯᱷᱟᱨᱱᱟ ᱫᱚ ᱟᱹᱰᱤ ᱵᱮᱥ ᱮᱱᱮᱡᱼᱟ, ᱟᱹᱰᱤ ᱱᱟᱯᱟᱭ ᱮᱱᱮᱡᱼᱟ, ᱟᱹᱰᱤ ᱪᱮᱦᱨᱟ ᱠᱷᱮᱞ ᱮ ᱯᱨᱚᱫᱚᱨᱥᱚᱱ ᱫᱟᱲᱮᱭᱟᱜᱼᱟ᱾ ᱟᱹᱰᱤ ᱪᱮᱦᱨᱟ ᱠᱷᱮᱞ ᱠᱟᱛᱮ ᱪᱮᱛᱟᱱ ᱥᱮᱫ ᱟᱸᱡᱚᱢ ᱠᱟᱱᱟ, ᱜᱳᱞ ᱜᱳᱞ ᱟᱨ ᱟᱠᱚ ᱜᱳᱞ ᱨᱮ ᱪᱚᱢ ᱢᱟᱱᱮ ᱥᱟᱵ ᱫᱟᱨᱟᱢ ᱜᱚᱫ ᱟᱠᱟᱫ ᱜᱮᱭᱟ᱾ ᱦᱳᱭ᱾ ᱫᱮᱞᱟ ᱟᱯᱮ ᱥᱮᱫ᱾ ᱚᱠᱛᱚ ᱠᱟᱱᱟ ᱵᱟᱝ ᱧᱮᱞᱟᱵᱚᱱ᱾ ᱚᱠᱛᱚ ᱨᱮ ᱠᱟᱛᱷᱟ ᱵᱟᱭ ᱢᱮᱱᱚᱜᱚᱜᱼᱟ᱾ ᱚᱠᱚᱭ ᱠᱤᱱ ᱡᱤᱛᱠᱟᱹᱨᱚᱜᱼᱟ, ᱚᱠᱚᱭ ᱫᱚ ᱵᱟᱝᱟ᱾ ᱢᱚᱴᱟᱢᱩᱴᱤ ᱵᱚᱱ ᱧᱮᱞ ᱧᱟᱢ ᱞᱮᱫ ᱠᱚᱣᱟ᱾ ᱟᱫᱚ ᱮᱱᱠᱷᱟᱱ ᱱᱚᱣᱟ ᱫᱚ ᱠᱚᱣᱟᱴᱟᱨ ᱯᱷᱟᱭᱱᱟᱞ ᱠᱟᱱᱟ, ᱢᱟᱱᱮ ᱡᱮᱦᱮᱛᱩ ᱠᱟᱹᱴᱤᱡ ᱫᱟᱢᱟᱱ ᱮᱱᱮᱡ᱾ ᱡᱟᱭᱦᱳᱠ᱾ ᱟᱹᱰᱤ ᱠᱩᱠᱞᱤ ᱠᱮᱫᱟ᱾ ᱛᱮᱜᱮ ᱟᱨ ᱵᱟᱝ ᱴᱚᱥ ᱠᱚᱛᱮ ᱜᱮ ᱣᱤᱱᱟᱨ ᱦᱩᱭ ᱠᱟᱱᱟ᱾ ᱢᱮᱱᱠᱷᱟᱱ ᱢᱮᱱᱟ ᱮᱱᱮᱡ ᱛᱮ ᱵᱟᱝ ᱡᱚᱛᱚ ᱴᱤᱢ ᱟᱹᱰᱤ ᱱᱟᱯᱟᱭ ᱱᱟᱯᱟᱭ ᱠᱷᱮᱞᱳᱰᱤᱭᱟᱹ ᱠᱚ ᱛᱟᱦᱮᱸ ᱠᱟᱱᱟ᱾ ᱦᱚᱸ, ᱠᱟᱲᱟ ᱵᱷᱤᱲᱟ ᱦᱮᱸ ᱥᱮ᱾ ᱯᱞᱮᱭᱟᱨ ᱠᱚ ᱴᱷᱮᱱ ᱱᱤᱱᱟᱹᱜ ᱱᱮᱦᱚᱨ ᱛᱟᱦᱮᱸ ᱠᱟᱱᱟ ᱡᱮ ᱤᱫᱤ ᱠᱟᱛᱮ ᱢᱤᱥᱠᱚᱱᱰᱟᱠᱴ ᱫᱚ ᱵᱟᱭ ᱦᱩᱭ ᱫᱟᱲᱮᱭᱟᱜᱼᱟ᱾ ᱚᱱᱟ ᱠᱚ ᱴᱷᱤᱠ ᱜᱮᱭᱟ, ᱡᱟᱦᱟᱸ ᱞᱮᱠᱟ ᱜᱮ ᱟᱵᱚ ᱵᱚᱱ ᱞᱟᱹᱭᱟ᱾ ᱠᱷᱮᱞ ᱨᱮ ᱢᱮᱱᱟᱜ ᱟᱠᱟᱫ ᱜᱮᱭᱟ, ᱵᱷᱩᱞ ᱪᱩᱠ ᱦᱤᱞᱳᱜ ᱢᱟ ᱛᱟᱦᱮᱱ ᱜᱮᱭᱟ, ᱢᱮᱱᱠᱷᱟᱱ ᱯᱞᱮᱭᱟᱨ ᱠᱚ ᱴᱷᱮᱱ ᱱᱤᱱᱟᱹᱜ ᱜᱮ ᱱᱮᱦᱚᱨ ᱛᱟᱦᱮᱱᱟ, ᱵᱚᱞ ᱨᱮ ᱵᱟᱝ ᱫᱚᱦᱚ ᱠᱟᱛᱮ ᱵᱚᱞ ᱨᱮ ᱵᱟᱹᱜᱤ ᱫᱚᱦᱚᱭ ᱢᱮ᱾ ᱯᱟᱹᱴᱤ ᱠᱚ ᱢᱤᱫ ᱦᱤᱞᱳᱜ ᱩᱱᱤ ᱥᱮᱫ ᱠᱷᱮᱞ ᱥᱚᱨᱩ ᱵᱷᱟᱭ, ᱚᱠᱟ ᱞᱟᱜᱟᱣ, ᱚᱠᱟ ᱞᱟᱜᱟᱣ ᱠᱟᱛᱮ ᱧᱮᱯᱮᱞᱟ ᱨᱚᱯᱚᱲᱟ? ᱟᱢ ᱜᱮ ᱞᱟᱹᱭ ᱢᱮ ᱢᱟ᱾ ᱯᱟᱹᱴᱤ ᱠᱚ ᱵᱚᱭᱦᱟ ᱠᱩᱲᱤ ᱠᱤᱱ ᱵᱟᱯᱞᱟ᱾ जैसे कि गेंदबाज बॉलिंग करता रहेगा और बल्लेबाज बैटिंग करता रहेगा, कोई स्कोर नहीं बनेगा, ओवर खत्म होते जाएगा। मतलब कि फुटबॉल में तो टाइम खत्म होते जा रहा है। ᱟᱹᱰᱤ ᱱᱟᱯᱟᱭ ᱥᱚᱴ, ᱢᱮᱱᱠᱷᱟᱱ ᱴᱟᱯ ᱴᱟᱯ ᱠᱟᱛᱮ ᱵᱚᱞ ᱪᱟᱞᱟᱣ ᱨᱮ ᱡᱷᱟᱹᱞᱤ ᱜᱚᱫ ᱟᱠᱟᱱᱟ᱾ ᱡᱟᱦᱟᱸᱭ ᱠᱚᱲᱟ ᱵᱚᱞ 5 ᱱᱚᱢᱵᱚᱨ ᱥᱩᱱᱤᱞᱯᱩᱨ, ᱟᱹᱰᱤ ᱟᱹᱰᱤ ᱥᱟᱨᱦᱟᱣ᱾ ᱠᱤᱱᱛᱩ ᱮᱱᱮᱡ ᱫᱚ ᱵᱟᱨᱟᱵᱟᱨᱤ ᱟᱨ ᱜᱟᱛᱮ ᱠᱚ ᱵᱟᱨᱟᱵᱟᱨᱤ, ᱢᱮᱱᱠᱷᱟᱱ ᱴᱚᱥ ᱫᱚ ᱟᱨ ᱵᱟᱭ ᱵᱩᱡᱽ ᱞᱮᱱᱟ᱾ ᱚᱱᱟ ᱢᱟ ᱵᱟᱰᱟᱭ ᱡᱚᱝ ᱨᱮᱱᱟᱜ ᱠᱟᱛᱷᱟ ᱜᱮ᱾ ᱢᱮᱱᱠᱷᱟᱱ ᱱᱚᱣᱟ ᱡᱟᱦᱟᱸ ᱱᱤᱛᱚᱜ ᱮᱱᱮᱡ ᱪᱷᱩᱴᱟᱹᱣ ᱠᱟᱱᱟ, ᱱᱚᱣᱟ ᱨᱮᱱᱟᱜ ᱢᱮᱱ ᱫᱟᱲᱮᱭᱟᱜᱼᱟ ᱚᱠᱟ ᱥᱮᱫ ᱜᱚᱯᱚᱞ ᱦᱩᱭᱩᱜᱼᱟ ᱵᱟᱝ᱾ ᱟᱹᱵᱤᱱ ᱢᱟᱲᱟᱝ ᱢᱮᱱ ᱵᱤᱱ, ᱚᱱᱟ ᱛᱟᱭᱚᱢ ᱟᱹᱞᱤᱧ ᱞᱤᱧ ᱢᱮᱱᱟ᱾ 2018 ᱪᱟᱢᱯᱤᱭᱟᱱᱥᱤᱯ ᱛᱟᱦᱮᱸ ᱠᱟᱱᱟ ᱱᱚᱣᱟ ᱜᱚᱰᱟ ᱨᱮ᱾ ᱟᱨᱦᱚᱸ ᱱᱤᱭᱟᱹ ᱫᱷᱟᱣ ᱟᱯᱮ ᱵᱚᱨᱛᱚᱢᱟᱱ ᱦᱟᱹᱵᱤᱡ ᱛᱮ ᱢᱤᱫᱴᱤᱡ ᱜᱳᱞ ᱛᱮ ᱢᱟᱲᱟᱝ ᱟᱠᱟᱱᱟᱭ᱾ ᱡᱚᱡᱚᱜᱚᱲᱟ ᱵᱷᱟᱨᱥᱮᱥ ᱡᱩᱣᱟᱱ ᱥᱯᱳᱨᱴᱤᱝ᱾ ᱚᱱᱟ ᱛᱟᱭᱚᱢ ᱛᱮ ᱜᱨᱤᱱ ᱯᱷᱟᱞᱠᱚᱱ᱾ ᱨᱳᱫ ᱜᱷᱩᱴᱩ FC penalty ᱠᱤᱠ ᱛᱮᱠᱤᱱ ᱩᱭᱱᱟᱨ ᱟᱠᱟᱱᱟ᱾ ᱛᱮᱦᱮᱧ ᱡᱟᱦᱟᱸ ᱞᱮᱠᱟ ᱵᱚᱱ ᱧᱮᱞ ᱠᱮᱜᱼᱟ, ᱜᱟᱯᱟ ᱦᱚᱸ ᱚᱱᱠᱟ ᱜᱮᱵᱚᱱ ᱧᱮᱞᱟ᱾ ᱦᱩᱭᱩᱜᱼᱟ, ᱪᱮᱠᱟᱛᱮ ᱜᱟᱯᱟ ᱫᱚ ᱯᱷᱟᱭᱱᱮᱞ ᱫᱤᱱ ᱠᱟᱱᱟ᱾ ᱛᱚ ᱵᱚᱞ ᱮᱱᱮᱡ ᱥᱮᱫ ᱠᱷᱚᱱ ᱦᱚᱸᱵᱚᱱ ᱨᱩᱣᱟᱹᱲ ᱮᱱᱟ ᱟᱨ ᱚᱱᱠᱟ ᱫᱚ ᱱᱟᱦᱟᱜ ᱟᱞᱮ ᱟᱹᱛᱩ ᱨᱮᱱ ᱠᱚ ᱯᱨᱟᱭᱤᱡᱽ ᱪᱩᱯᱤ ᱨᱮᱫᱚ ᱠᱚ ᱥᱟᱵ ᱟᱠᱟᱱᱟ, ᱯᱨᱟᱭᱤᱡᱽ ᱨᱮᱱᱟᱜ ᱦᱚᱠᱫᱟᱨ ᱠᱚ ᱵᱮᱱᱟᱣ ᱟᱠᱟᱱᱟ᱾ ᱟᱨ ᱤᱱᱟᱹᱜ ᱫᱷᱟᱨᱟ ᱜᱮ ᱮᱱᱮᱡ ᱦᱚᱸᱵᱚᱱ ᱧᱮᱞ ᱞᱟᱜᱼᱟ, ᱟᱨᱦᱚᱸ ᱠᱟᱹᱢᱤ ᱠᱚ ᱛᱟᱦᱮᱸ ᱞᱮᱱᱛᱮ ᱡᱟᱹᱥᱛᱤ ᱜᱷᱟᱹᱲᱤᱡ ᱫᱚ ᱵᱟᱹᱞᱤᱧ ᱛᱟᱦᱮᱸ ᱞᱮᱱᱟ᱾ ᱟᱨᱦᱚᱸ ᱞᱤᱧ ᱪᱟᱞᱟᱣᱮᱱᱟ ᱡᱷᱚᱨᱟᱰᱤ, ᱚᱸᱰᱮ ᱢᱤᱫ ᱦᱚᱲ ᱥᱟᱢᱟᱱ ᱞᱤᱧ ᱵᱷᱮᱡᱟ ᱟᱫᱮᱭᱟ ᱵᱷᱩᱵᱽᱱᱮᱥᱚᱨ ᱛᱮ, ᱮᱱᱠᱷᱟᱱ ᱫᱚ ᱡᱟᱹᱥᱛᱤ ᱧᱮᱞ ᱦᱚᱸ ᱵᱟᱭ ᱜᱟᱱ ᱞᱮᱱᱟ᱾ ᱟᱹᱞᱤᱧ ᱦᱤᱡᱩᱜ ᱛᱮᱫᱚ ᱤᱱᱟᱹᱜ ᱛᱮᱫᱚ ᱪᱟᱵᱟ ᱟᱠᱟᱱᱟ, ᱡᱟ ᱵᱟᱰᱟᱭ ᱠᱮᱜᱼᱟ ᱞᱤᱧ ᱟᱞᱮ ᱟᱹᱛᱩ ᱨᱮᱱ ᱠᱚ ᱫᱟᱲᱮ ᱟᱠᱟᱱᱟ᱾ ᱟᱨ ᱢᱤᱫᱴᱟᱝ ᱢᱮᱪ ᱢᱟ ᱱᱟᱦᱟᱜ ᱤᱧ ᱧᱮᱞ ᱦᱚᱪᱚ ᱠᱮᱫ ᱵᱚᱱ ᱜᱮᱭᱟ᱾ ᱟᱨ ᱦᱩᱰᱤᱧ ᱵᱟᱹᱵᱩ ᱫᱚ ᱮᱱᱮᱡ ᱠᱟᱱᱟ ᱛᱟᱦᱮᱸᱫ, ᱩᱱᱤ ᱜᱮᱵᱚᱱ ᱠᱩᱞᱤ ᱧᱚᱜᱮᱭᱟ ᱪᱮᱫ ᱞᱮᱠᱟ ᱯᱨᱟᱭᱤᱡᱽ ᱨᱮᱢᱟ ᱦᱚᱠᱫᱟᱨ ᱵᱚᱱ ᱵᱮᱱᱟᱣ ᱟᱠᱟᱱ ᱜᱮᱭᱟ, ᱟᱫᱚ ᱪᱮᱫ ᱯᱨᱟᱭᱤᱡᱽ ᱠᱚ ᱛᱤᱱᱟᱹᱜ ᱛᱟᱦᱮᱸ ᱞᱮᱱᱟ ᱚᱱᱟ ᱠᱚᱫᱚ ᱟᱡ ᱜᱮᱵᱚᱱ ᱠᱩᱞᱤᱭᱮ ᱠᱟᱱᱟ᱾ ᱢᱟᱥᱮ ᱛᱟᱞᱟᱝ ᱞᱟᱹᱭ ᱧᱚᱜ ᱟᱠᱚ ᱢᱮ ᱱᱚᱰᱮ ᱛᱤᱱᱟᱹᱜ ᱯᱨᱟᱭᱤᱡᱽ ᱛᱤᱱᱟᱹᱜ ᱠᱟᱛᱮ ᱢᱮᱱᱟᱜᱼᱟ, ᱚᱠᱟᱨᱮ ᱦᱩᱭᱩᱜ ᱠᱟᱱᱟ ᱮᱱᱮᱡ ᱠᱚ, ᱚᱱᱟ ᱠᱚ ᱞᱟᱹᱭ ᱧᱚᱜ ᱟᱠᱚ ᱢᱮ᱾ ᱮᱱᱮᱡ ᱫᱚ ᱦᱩᱭᱩᱜ ᱠᱟᱱᱟ ᱱᱟᱦᱟᱜ ᱜᱳᱯᱤᱱᱟᱛᱷᱯᱩᱨ ᱡᱷᱚᱨᱟᱰᱤ ᱥᱩᱨ᱾ ᱡᱚᱡᱚᱰᱤ ᱦᱚᱸᱠᱚ ᱢᱮᱱᱟ᱾ ᱡᱚᱡᱚᱰᱤ ᱦᱚᱸᱠᱚ ᱢᱮᱱᱟ ᱱᱟᱦᱟᱜ ᱚᱱᱟ ᱜᱮ᱾ ᱜᱳᱯᱤᱱᱟᱛᱷᱯᱩᱨ ᱦᱚᱸᱠᱚ ᱢᱮᱱᱟ, ᱡᱚᱡᱚᱰᱤ ᱦᱚᱸᱠᱚ ᱢᱮᱱᱟ᱾ ᱦᱳᱭ᱾ ᱟᱫᱚ ᱟᱨ ᱚᱸᱰᱮ ᱜᱮ ᱱᱟᱦᱟᱜ ᱛᱮᱦᱮᱧ ᱠᱷᱚᱱ ᱮᱦᱚᱵ ᱟᱠᱟᱱᱟ ᱵᱚᱞ ᱮᱱᱮᱡ ᱫᱚ, 14-15᱾ ᱟᱨ ᱯᱨᱟᱭᱤᱡᱽ ᱠᱚ ᱛᱤᱱᱟᱹᱜ ᱢᱮᱱᱟᱜᱼᱟ? ᱯᱷᱟᱭᱱᱮᱞ ᱢᱮᱱᱟᱜᱼᱟ᱾ ᱟᱨ ᱯᱨᱟᱭᱤᱡᱽ ᱫᱚ ᱢᱮᱱᱟᱜᱼᱟ 20,000, 15,000, 8,000, 6,000᱾ ᱟᱨ ᱴᱤᱢ ᱫᱚ ᱦᱩᱭᱩᱜ ᱠᱟᱱᱟ 32ᱴᱤ ᱴᱤᱢ᱾ ᱦᱳᱭ, ᱢᱟᱱᱮ ᱞᱤᱢᱤᱴᱮᱰ ᱴᱤᱢ ᱜᱮ ᱱᱟᱦᱟᱜ ᱢᱮᱱᱟᱜᱼᱟ, ᱞᱤᱢᱤᱴᱮᱰ ᱴᱤᱢ ᱢᱮᱱᱟᱜᱼᱟ, 32ᱴᱤ ᱴᱤᱢ᱾ ᱟᱨ ᱮᱱᱴᱨᱤ ᱯᱷᱤ ᱫᱚ ᱦᱩᱭᱩᱜ ᱠᱟᱱᱟ? ᱮᱱᱴᱨᱤ ᱯᱷᱤ ᱫᱚ ᱦᱩᱭᱩᱜ ᱠᱟᱱᱟ 1800᱾ 1800 ᱴᱟᱠᱟ᱾ ᱦᱳᱭ᱾ ᱟᱪᱪᱷᱟ᱾ ᱟᱨ ᱟᱯᱮ ᱫᱚ ᱱᱟᱦᱟᱜ ᱚᱠᱟ ᱯᱨᱟᱭᱤᱡᱽ ᱨᱤᱱᱤᱡ ᱦᱚᱠᱫᱟᱨ ᱯᱮ ᱵᱮᱱᱟᱣ ᱠᱟᱱᱟ? ᱛᱮᱦᱮᱧ ᱯᱮ ᱛᱮᱦᱮᱧ ᱫᱚ ᱯᱨᱟᱭᱤᱡᱽ ᱟᱠᱟᱫ ᱫᱚ ᱱᱟᱦᱟᱜ ᱢᱮᱱ ᱞᱮᱠᱷᱟᱱ᱾ ᱦᱳᱭ, ᱢᱮᱱ ᱞᱮᱠᱷᱟᱱ ᱫᱚ ᱯᱨᱟᱭᱤᱡᱽ ᱜᱮ᱾ ᱟᱫᱚ ᱱᱟᱦᱟᱜ ᱜᱟᱯᱟ ᱱᱟᱦᱟᱜ ᱯᱷᱟᱭᱱᱮᱞ ᱢᱟ ᱢᱮᱱᱟᱜᱼᱟ᱾ ᱦᱳᱭ᱾ ᱜᱟᱯᱟ ᱜᱮᱵᱚᱱ ᱧᱮᱞᱟ ᱚᱠᱟ ᱞᱮ ᱧᱟᱢᱮᱫᱼᱟ ᱱᱟᱦᱟᱜ, ᱯᱷᱟᱥᱟᱜ ᱵᱚᱱ ᱧᱟᱢᱮᱫᱼᱟ ᱪᱮ ᱥᱮᱠᱮᱱᱰᱟᱜ ᱱᱟᱦᱟᱜ ᱵᱚᱱ ᱧᱟᱢᱮᱫᱼᱟ᱾ ᱟᱪᱪᱷᱟ, ᱢᱟᱱᱮ 15,000 ᱵᱟᱠᱷᱟᱱ 20,000 ᱱᱟᱦᱟᱜ ᱤᱱᱠᱟᱹᱱ ᱵᱷᱤᱛᱨᱤ ᱨᱮ ᱡᱟᱦᱟᱸᱭ ᱜᱮ ᱱᱟᱦᱟᱜ ᱧᱟᱢᱚᱜᱼᱟ᱾ ᱢᱤᱫᱴᱟᱝ ᱧᱟᱢᱚᱜᱼᱟ᱾ ᱟᱨ ᱠᱷᱮᱞ ᱠᱚᱢᱟ ᱵᱚᱱ ᱧᱮᱞ ᱵᱟᱲᱟ ᱧᱚᱜ ᱠᱮᱫ ᱜᱮᱭᱟ ᱠᱚᱢ ᱥᱚᱢ ᱢᱟ᱾ ᱥᱟᱶᱛᱮ ᱜᱟᱯᱟ ᱜᱮ ᱱᱟᱦᱟᱜ ᱫᱷᱩᱢᱫᱷᱟᱢ ᱫᱚ ᱦᱩᱭᱩᱜᱼᱟ, ᱪᱮ? ᱜᱟᱯᱟ ᱜᱮ ᱡᱟᱹᱥᱛᱤ ᱠᱚ ᱜᱟᱯᱟ ᱜᱮ ᱱᱟᱦᱟᱜ, ᱜᱟᱯᱟ ᱢᱩᱪᱟᱹᱫ ᱫᱤᱱ ᱠᱟᱱᱟ, ᱢᱩᱪᱟᱹᱫ ᱫᱤᱱ ᱠᱟᱱᱟ ᱟᱨ ᱵᱷᱤᱲ ᱦᱚᱸᱠᱚ ᱵᱷᱤᱲᱚᱜᱼᱟ ᱜᱟᱯᱟ ᱫᱚ᱾ ᱚᱠᱟ ᱠᱚᱨᱮᱱ ᱴᱤᱢ ᱠᱚ ᱱᱟᱦᱟᱜ ᱠᱚ ᱦᱤᱡᱩᱜ ᱠᱟᱱᱟ, ᱚᱠᱟ ᱠᱚᱨᱮᱱ ᱥᱟᱞᱟᱜ ᱵᱚᱱ ᱯᱟᱲᱟᱣᱜ ᱠᱟᱱᱟ᱾ ᱜᱟᱯᱟ ᱦᱚᱸ ᱢᱮᱱᱟᱜ ᱫᱚ ᱮᱱᱮᱡ ᱛᱟᱯᱮ ᱪᱮ? ᱦᱳᱭ, ᱜᱟᱯᱟ᱾ ᱜᱟᱯᱟ ᱫᱚ ᱥᱤ ᱜᱨᱩᱯ᱾ ᱢᱮᱱᱟᱜᱼᱟ, ᱥᱤ ᱜᱨᱩᱯ᱾ ᱥᱤ ᱜᱨᱩᱯ ᱨᱮ ᱢᱮᱱᱟᱜᱼᱟ᱾ ᱥᱤ ᱜᱨᱩᱯ ᱟᱨ ᱰᱤ ᱜᱨᱩᱯ ᱨᱮᱱᱟᱜ ᱢᱮᱱᱟᱜᱼᱟ᱾ ᱵᱟᱨᱭᱟ ᱮᱱᱮᱡ᱾ ᱦᱳᱭ, ᱜᱟᱯᱟ ᱵᱟᱨᱭᱟ ᱢᱩᱪᱟᱹᱫ ᱠᱟᱱ ᱫᱚ ᱱᱟᱦᱟᱜ᱾ ᱟᱫᱚ ᱜᱟᱯᱟ ᱵᱟᱨᱭᱟ᱾ ᱥᱤ ᱰᱤ ᱢᱮᱱᱟᱜᱼᱟ, ᱜᱟᱯᱟ ᱫᱚ ᱥᱤ ᱰᱤ ᱠᱚ ᱮᱱᱮᱡ ᱠᱚᱣᱟ᱾ ᱟᱨ ᱜᱟᱯᱟ ᱫᱚ ᱛᱟᱵᱚᱱ ᱢᱮᱱᱟᱜᱼᱟ ᱥᱤ ᱜᱨᱩᱯ ᱨᱮ ᱢᱩᱪᱟᱹᱫ ᱨᱮᱱᱟᱜ᱾ ᱟᱪᱪᱷᱟ᱾ ᱟᱨ ᱮᱱᱮᱡ ᱟᱵᱚᱱ ᱱᱟᱦᱟᱜ ᱟᱨᱴᱤ ᱠᱞᱟᱵᱽ, ᱩᱱᱠᱩ ᱫᱚ ᱚᱠᱟ ᱨᱮᱱ ᱠᱟᱱᱟ ᱠᱚ ᱵᱟᱵᱚᱱ ᱵᱟᱲᱟᱭᱟ, ᱟᱨᱴᱤ ᱠᱞᱟᱵᱽ ᱥᱟᱞᱟᱜ᱾ ᱨᱩᱛᱜᱷᱩᱴᱩ ᱵᱷᱟᱨᱥᱟᱥ ᱟᱨᱴᱤ ᱠᱞᱟᱵᱽ ᱱᱟᱦᱟᱜ ᱢᱮᱱᱟᱜᱼᱟ, ᱢᱮᱱᱟᱜᱼᱟ ᱜᱟᱯᱟ ᱫᱚ᱾ ᱢᱩᱪᱟᱹᱫ ᱨᱟᱣᱩᱱᱰ ᱨᱮ᱾ ᱟᱨ ᱜᱟᱯᱟ ᱜᱮ ᱱᱟᱦᱟᱜ ᱵᱚᱱ ᱧᱮᱞᱟ ᱪᱮᱫ ᱞᱮᱠᱟ ᱢᱮᱪ ᱠᱚ ᱦᱩᱭᱩᱜ ᱠᱟᱱᱟ᱾ ᱥᱤ ᱜᱨᱩᱯ ᱨᱮᱱᱟᱜ ᱢᱮᱱᱟᱜᱼᱟ, ᱛᱤᱱᱟᱹᱜ ᱵᱷᱤᱲ ᱠᱚ ᱦᱩᱭᱩᱜ ᱠᱟᱱᱟ, ᱚᱱᱟ ᱠᱚ ᱱᱟᱦᱟᱜ ᱵᱚᱱ ᱧᱮᱞᱟ᱾ ᱟᱨ ᱱᱤᱛᱚᱜ ᱫᱚ ᱚᱲᱟᱜ ᱥᱮᱫᱟᱜ ᱦᱚᱸᱵᱚᱱ ᱧᱮᱞ ᱧᱚᱜᱟ ᱠᱟᱹᱡ, ᱪᱮᱫ ᱠᱚᱠᱚ ᱪᱤᱠᱟᱹᱭᱟ ᱟᱭᱳ ᱛᱟᱠᱚ ᱠᱚ᱾ ᱱᱚᱛᱮ ᱨᱮ ᱟᱭᱳ ᱦᱩᱲᱩᱭ ᱛᱤᱠᱤᱭᱮᱜᱼᱟ᱾ ᱢᱤᱫ ᱫᱷᱟᱣ ᱫᱚ ᱛᱤᱠᱤ ᱦᱩᱭ ᱟᱠᱟᱜᱼᱟ᱾ ᱦᱚᱸ, ᱱᱮᱛᱟᱨ᱾ ᱟᱨ ᱱᱤᱛᱚᱜ ᱢᱮᱱᱟᱜᱼᱟ ᱠᱚᱢ ᱫᱷᱟᱨᱟ, ᱮᱱᱮ ᱛᱟᱨᱟ᱾ ᱥᱟᱨᱮᱡᱟᱜ᱾ ᱮᱱᱮ ᱥᱟᱨᱮᱡᱟᱜ ᱠᱟᱱᱟ᱾ ᱟᱨ ᱟᱵᱚ ᱠᱷᱮᱞᱟᱰᱤ ᱛᱟᱵᱚᱱ ᱱᱚᱜᱼᱚᱭ ᱛᱟᱨᱟ᱾ ᱯᱷᱩᱜᱲᱤ ᱠᱟᱱᱟᱭ, ᱯᱷᱩᱜᱲᱤ᱾ ᱢᱟᱥᱮ ᱰᱟᱴᱟ ᱛᱟᱢ ᱫᱮᱠᱷᱟᱣ ᱧᱚᱜ ᱠᱚᱢᱮ ᱢᱟ᱾ ᱵᱟᱭ ᱫᱮᱠᱷᱟᱜᱼᱟ᱾ ᱟᱨ ᱞᱟᱹᱰᱩ ᱞᱤᱧ ᱟᱹᱜᱩ ᱞᱮᱫᱟ, ᱚᱱᱟ ᱢᱟ ᱦᱟᱹᱱᱤ ᱨᱚᱠᱤ ᱡᱚᱢ ᱠᱮᱫᱟᱭ᱾ ᱞᱟᱹᱰᱩ ᱞᱤᱧ ᱟᱹᱜᱩ ᱞᱮᱫᱟ 15 ᱴᱟᱠᱟ ᱨᱮᱱᱟᱜ, ᱦᱮᱸ ᱪᱮ ᱵᱟᱭ? ᱡᱚᱢ ᱠᱮᱫᱟᱭ᱾ ᱚᱠᱟᱨᱮ ᱫᱚᱦᱚ ᱞᱟᱜᱼᱟᱭ? ᱦᱟᱸᱰᱮ ᱫᱚᱦᱚ ᱞᱟᱜᱼᱟᱭ ᱛᱟᱦᱮᱸᱫ ᱵᱟᱨᱦᱮ ᱥᱮᱫ ᱨᱮ᱾ ᱜᱟᱹᱰᱤ ᱞᱮ ᱠᱷᱟᱹᱲᱮᱜᱼᱟ ᱛᱟᱦᱮᱸᱫ, ᱡᱚᱢ ᱠᱮᱫᱟᱭ ᱞᱟᱹᱰᱩ ᱢᱟ᱾ ᱱᱚᱛᱮ ᱨᱮ ᱵᱟᱹᱦᱩ ᱫᱚ ᱩᱛᱩᱭ ᱪᱚᱸᱫᱟ ᱟᱠᱟᱫᱼᱟ᱾ ᱪᱮᱫ ᱠᱚᱢ ᱟᱭᱴᱮᱢᱮᱫᱼᱟ ᱛᱟᱵᱚ, ᱞᱟᱹᱭ ᱧᱚᱜ ᱟᱠᱚ ᱢᱮ᱾ ᱫᱟᱹᱞ, ᱟᱹᱞᱩ, ᱡᱟᱰᱟ, ᱵᱤᱞᱟᱹᱛᱤ, ᱜᱷᱟᱸᱜᱽᱨᱟ, ᱟᱹᱰᱤ ᱜᱟᱱ᱾ ᱚ, ᱟᱪᱪᱷᱟ᱾ ᱪᱚᱸᱫᱟ ᱦᱚᱸ ᱟᱹᱣᱨᱤ ᱪᱚᱸᱫᱟᱜᱼᱟ, ᱮᱦᱚᱵᱚᱜ ᱠᱟᱱᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ᱾ ᱜᱟᱯᱟ ᱜᱮ ᱵᱚᱞ ᱮᱱᱮᱡ ᱧᱮᱞ ᱧᱚᱜ ᱦᱚᱪᱚ ᱵᱚᱱᱟᱹᱧ, ᱟᱨ ᱚᱠᱟ ᱨᱮᱱ ᱠᱚ ᱯᱨᱟᱭᱤᱡᱽ ᱠᱚ ᱦᱚᱠᱫᱟᱨᱚᱜ ᱠᱟᱱᱟ, ᱚᱱᱟ ᱠᱚᱵᱚᱱ ᱧᱮᱞᱟ ᱱᱟᱦᱟᱜ᱾ ᱛᱟᱨᱯᱚᱨᱮ ᱦᱟᱸᱰᱮ ᱱᱟᱰᱮ ᱴᱤᱢ ᱨᱮᱱ ᱠᱚᱲᱟ ᱥᱟᱞᱟᱜ ᱦᱚᱸ ᱵᱚᱱ ᱠᱟᱛᱷᱟ ᱧᱚᱜᱼᱟ ᱠᱤᱪᱷᱩ ᱠᱚᱢ ᱥᱚᱢ᱾ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ, ᱟᱨ ᱱᱟᱜ ᱱᱟᱣᱟ ᱵᱞᱚᱜ ᱨᱮᱵᱚᱱ ᱧᱟᱯᱟᱢᱟ᱾ ᱟᱨ ᱟᱞᱮ ᱫᱚ ᱚᱱᱠᱟ ᱫᱚ ᱱᱟᱯᱟᱭ ᱨᱮᱜᱮ ᱢᱮᱱᱟᱜ ᱞᱮᱭᱟ ᱱᱤᱭᱟᱹ ᱵᱟᱨᱥᱤᱧ ᱫᱚ, ᱴᱷᱤᱠ ᱴᱷᱟᱠ ᱵᱟᱲᱟ ᱨᱮᱜᱮ᱾ ᱟᱭᱳ ᱜᱮ ᱠᱤᱪᱷᱩ ᱠᱚᱢ ᱥᱚᱢ ᱫᱷᱟᱨᱟᱭ ᱢᱟᱫᱟ ᱧᱚᱜᱚᱜ ᱠᱟᱱᱟ, ᱟᱨ ᱵᱟᱠᱷᱟᱱ ᱫᱚ ᱡᱚᱛᱚ ᱦᱚᱲ ᱜᱮ ᱴᱷᱤᱠ ᱴᱷᱟᱠ ᱨᱮᱜᱮ ᱢᱮᱱᱟᱜ ᱵᱚᱱᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ, ᱠᱚᱢᱮᱱᱴ ᱠᱟᱛᱮ ᱞᱟᱹᱭ ᱯᱮ ᱛᱟᱵᱚᱱ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾